ᱥᱟᱱᱟᱢ ᱠᱚ ᱥᱮᱸᱜᱮᱞ ᱢᱤᱰᱤᱭᱟ ᱯᱟᱦᱴᱟ ᱠᱷᱚᱱᱟᱜ ᱡᱚᱦᱟᱨ᱾ ᱛᱮᱦᱮᱧ ᱫᱚ ᱱᱚᱰᱮ ᱥᱮᱴᱮᱨ ᱦᱩᱭ ᱠᱟᱱᱟ ᱡᱟᱦᱟᱸ ᱡᱮ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱡᱮᱞᱟ, ᱡᱟᱦᱟᱸ ᱡᱮ ᱵᱚᱦᱚᱲᱫᱟ ᱵᱞᱚᱠ ᱵᱷᱤᱛᱤᱨ ᱨᱮ ᱢᱮᱱᱟᱜ ᱟᱠᱟᱫᱼᱟ ᱢᱟᱨᱟᱝ ᱯᱟᱲᱥᱟ ᱜᱨᱟᱢ ᱯᱚᱧᱪᱟᱭᱮᱛ᱾ ᱢᱟᱨᱟᱝ ᱯᱟᱲᱥᱟ ᱜᱨᱟᱢ ᱯᱚᱧᱪᱟᱭᱮᱛ ᱨᱮ ᱡᱟᱦᱟᱸ ᱡᱮ ᱥᱮᱸᱜᱮᱞ ᱜᱷᱩᱴᱩ ᱟᱹᱛᱩ ᱜᱨᱟᱢ, ᱛᱮᱦᱮᱧ ᱱᱚᱰᱮ ᱪᱟᱞᱟᱣᱮᱱᱟ 8/6/2020 ᱨᱮ ᱡᱟᱦᱟᱸ ᱡᱮ ᱵᱚᱥᱮᱱ ᱫᱟᱫᱟ ᱛᱟᱹᱠᱤᱱᱟᱜ ᱵᱚᱸᱜᱟ ᱫᱤᱥᱚᱢ ᱦᱩᱭ ᱟᱠᱟᱱᱟ᱾ ᱟᱫᱚ ᱩᱱᱠᱤᱱᱟᱜ ᱜᱮ ᱛᱮᱦᱮᱧ ᱜᱩᱨ ᱢᱟᱦᱟ ᱱᱚᱰᱮ ᱠᱚ ᱢᱟᱱᱟᱣᱮᱫᱼᱟ᱾ ᱵᱟᱵᱟ ᱟᱢᱟᱜ ᱜᱮ ᱫᱷᱩᱢᱜᱟᱲ ᱚᱯᱮᱨᱟ ᱯᱟᱦᱴᱟ ᱠᱷᱚᱱᱟᱜ᱾ ᱡᱚᱦᱟᱨ ᱜᱮ᱾ ᱟᱹᱞᱤᱧ ᱫᱚ ᱱᱟᱦᱟᱜ ᱰᱚᱠᱴᱚᱨ ᱦᱟᱸᱥᱫᱟ᱾ ᱟᱹᱞᱤᱧ ᱱᱚᱣᱟ ᱥᱮᱸᱜᱮᱞ ᱜᱷᱩᱴᱩ ᱟᱹᱛᱩ ᱨᱮ ᱡᱟᱦᱟᱸ ᱚᱯᱮᱨᱟ ᱞᱤᱧ ᱵᱮᱨᱮᱫ ᱞᱮᱫ, ᱡᱮ ᱵᱟᱵᱟ ᱟᱢᱟᱜ ᱜᱮ ᱫᱷᱩᱢᱜᱟᱲ ᱚᱯᱮᱨᱟ ᱨᱤᱱᱤᱡ ᱯᱷᱟᱭᱱᱮᱱᱥᱟᱨ ᱠᱟᱱᱟᱞᱤᱧ᱾ ᱛᱚ ᱛᱮᱦᱮᱧ ᱫᱟᱫᱟ ᱵᱚᱥᱮᱱ ᱜᱚᱢᱠᱮ ᱛᱟᱹᱠᱤᱱ ᱠᱤᱱ ᱵᱚᱸᱜᱟ ᱛᱟᱞᱟ ᱟᱠᱟᱱ, ᱩᱱᱠᱤᱱᱟᱜ ᱜᱩᱨ ᱢᱟᱦᱟ ᱞᱮ ᱢᱟᱱᱟᱣ ᱠᱮᱫᱟ᱾ ᱥᱟᱶ ᱟᱹᱞᱤᱧ ᱥᱩᱢᱩᱝ ᱢᱟᱱᱟᱣ ᱫᱚ ᱱᱟᱦᱟᱜ ᱵᱟᱹᱞᱤᱧ ᱩᱭᱦᱟᱹᱨ ᱞᱮᱫᱟ, ᱥᱟᱶᱛᱮ ᱟᱹᱞᱤᱧ ᱨᱮᱱ ᱡᱟᱦᱟᱸ ᱛᱤᱱᱟᱹᱜ ᱵᱟᱵᱟ ᱟᱢᱟᱜ ᱜᱮ ᱫᱷᱩᱢᱜᱟᱲ ᱚᱯᱮᱨᱟ ᱨᱮᱱ ᱮᱠᱴᱚᱨ, ᱮᱠᱴᱨᱮᱥ, ᱰᱟᱱᱥᱟᱨ, ᱢᱤᱭᱩᱡᱤᱥᱤᱭᱟᱱ ᱥᱟᱶ ᱡᱟᱦᱟᱸ ᱛᱤᱱᱟᱹᱜ ᱜᱮ ᱠᱟᱹᱢᱤᱭᱟᱹ ᱠᱚᱲᱟ ᱡᱚᱲᱟ ᱢᱩᱨᱢᱩ ᱛᱟᱹᱠᱤᱱᱟᱜ ᱜᱩᱨ ᱢᱟᱦᱟ ᱞᱤᱧ ᱢᱟᱱᱟᱣ ᱵᱟᱛᱟᱣ ᱵᱟᱝ ᱯᱟᱞᱚᱱ ᱦᱚᱪᱚ ᱠᱮᱫ ᱠᱚᱣᱟ᱾ ᱛᱚ ᱟᱹᱞᱤᱧ ᱞᱤᱧ ᱱᱮᱦᱚᱨᱚᱜ ᱠᱟᱱᱟ ᱵᱚᱥᱮᱱ ᱫᱟᱫᱟ ᱛᱟᱹᱠᱤᱱ ᱡᱮ ᱥᱚᱨᱚᱜᱽᱯᱩᱨᱤ ᱨᱮ ᱱᱤᱛᱚᱜ ᱱᱟᱭ ᱱᱟᱯᱟᱭ ᱨᱮᱠᱤᱱ ᱛᱟᱦᱮᱱ ᱢᱟ, ᱥᱟᱶ ᱟᱹᱠᱤᱱᱟᱜ ᱛᱷᱩᱢ ᱫᱟᱲᱮ ᱛᱮ ᱟᱞᱮ ᱦᱚᱸ ᱟᱞᱮᱭᱟᱜ ᱱᱚᱣᱟ ᱵᱟᱵᱟ ᱟᱢᱟᱜ ᱜᱮ ᱫᱷᱩᱢᱜᱟᱲ ᱚᱯᱮᱨᱟ ᱱᱚᱝᱠᱟ ᱜᱮ ᱥᱟᱨ ᱥᱟᱹᱜᱩᱱ ᱠᱚ ᱞᱟᱦᱟ ᱥᱮᱫ ᱞᱮ ᱞᱟᱦᱟᱱᱛᱤ ᱫᱟᱲᱮᱭᱟᱜ ᱢᱟ᱾ ᱛᱚ ᱵᱚᱥᱮᱱ ᱫᱟᱫᱟ ᱛᱟᱹᱠᱤᱱ ᱥᱟᱞᱟᱜ ᱫᱚ ᱟᱹᱞᱤᱧ ᱦᱚᱸ ᱚᱱᱠᱟ ᱫᱚ ᱚᱨᱠᱮᱥᱴᱟᱨ ᱢᱮᱞᱳᱰᱤ ᱯᱨᱳᱜᱨᱟᱢ ᱦᱩᱰᱤᱧ ᱦᱩᱰᱤᱧ ᱠᱷᱚᱱ ᱞᱤᱧ ᱯᱨᱳᱜᱨᱟᱢ ᱟᱹᱜᱩ ᱟᱠᱟᱫ ᱜᱮᱭᱟ᱾ ᱡᱚᱛᱚᱱᱟᱜ ᱦᱳᱭᱛᱳ ᱡᱚᱛᱚ ᱥᱴᱮᱡᱽ ᱨᱮᱫᱚ ᱵᱟᱹᱞᱤᱧ ᱥᱮᱱ ᱟᱠᱟᱱᱟ, ᱡᱟᱦᱟᱸ ᱛᱤᱱᱟᱹᱜ ᱥᱴᱮᱡᱽ ᱫᱚ ᱟᱹᱠᱤᱱ ᱥᱟᱞᱟᱜ ᱞᱤᱧ ᱯᱨᱳᱜᱨᱟᱢ ᱟᱠᱟᱫᱟ᱾ ᱛᱚ ᱱᱤᱭᱟᱹ ᱢᱤᱫᱴᱮᱡ ᱟᱹᱞᱤᱧᱟᱜ ᱯᱚᱨᱤᱪᱚᱭ ᱟᱨ ᱵᱟᱹᱞᱤᱧ ᱞᱟᱹᱭ ᱞᱮᱫᱟ ᱡᱮ ᱟᱹᱞᱤᱧ ᱫᱚ ᱱᱚᱣᱟ ᱵᱟᱵᱟ ᱟᱢᱟᱜ ᱜᱮ ᱫᱷᱩᱢᱜᱟᱲ ᱚᱯᱮᱨᱟ ᱨᱤᱱᱤᱡ ᱢᱤᱭᱩᱡᱤᱠ ᱰᱟᱭᱨᱮᱠᱴᱚᱨ ᱠᱟᱱᱟᱞᱤᱧ᱾ ᱟᱪᱪᱷᱟ, ᱱᱚᱣᱟ ᱵᱟᱵᱟ ᱟᱢᱟᱜ ᱜᱮ ᱫᱷᱩᱢᱜᱟᱲ ᱚᱯᱮᱨᱟ ᱯᱟᱦᱴᱟ ᱠᱷᱚᱱᱟᱜ ᱡᱟᱹᱛᱤ ᱥᱟᱶᱛᱟ ᱵᱟᱧᱪᱟᱣ ᱞᱮᱠᱟᱱᱟᱜ ᱚᱱᱠᱟᱱᱟᱜ ᱪᱮᱫ ᱠᱚ ᱟᱨ ᱚᱱᱠᱟᱱᱟᱜ ᱚᱯᱮᱨᱟ ᱠᱚᱵᱤᱱ ᱵᱮᱱᱟᱣᱮᱫᱼᱟ ᱪᱮ ᱵᱟᱝᱟ ᱛᱟᱵᱚᱱ, ᱪᱮ ᱱᱚᱣᱟ ᱢᱟᱫᱽᱫᱷᱚᱢ ᱛᱮ ᱥᱚᱢᱟᱡᱽ ᱪᱮᱫ ᱞᱮᱠᱟᱨᱮ ᱞᱟᱦᱟᱱᱛᱤᱜᱼᱟ, ᱚᱱᱟ ᱵᱟᱵᱚᱫ ᱛᱮ ᱠᱤᱪᱷᱩ ᱵᱤᱱ ᱞᱟᱹᱭ ᱟᱵᱚᱱᱟ? ᱚᱱᱠᱟ ᱡᱟᱹᱛᱤ ᱥᱟᱶᱛᱟ ᱵᱟᱧᱪᱟᱣ ᱞᱟᱹᱜᱤᱫ ᱦᱚᱸ ᱟᱹᱰᱤ ᱜᱟᱱ ᱞᱤᱧ ᱨᱤᱠᱟᱹ ᱟᱠᱟᱫᱼᱟ᱾ ᱥᱟᱶ ᱟᱹᱞᱤᱧ ᱱᱚᱣᱟ ᱵᱟᱵᱟ ᱟᱢᱟᱜ ᱜᱮ ᱫᱷᱩᱢᱜᱟᱲ ᱚᱯᱮᱨᱟ ᱠᱷᱚᱱᱟᱜ ᱱᱤᱛᱚᱜ ᱫᱷᱟᱹᱵᱤᱡ ᱛᱮ ᱡᱟᱦᱟᱸ ᱛᱤᱱᱟᱹᱜ ᱫᱟᱫᱟ ᱯᱨᱚᱵᱷᱟᱥ ᱫᱟᱫᱟ ᱛᱟᱹᱠᱤᱱ ᱠᱤᱱ ᱚᱱᱚᱞ ᱟᱠᱟᱫ ᱯᱚᱛᱚᱵ, ᱚᱱᱟ ᱯᱚᱛᱚᱵ ᱫᱚ ᱡᱟᱦᱟᱸ ᱛᱤᱱᱟᱹᱜ ᱱᱤᱛᱚᱜ ᱫᱷᱟᱹᱵᱤᱡ ᱛᱮ ᱟᱹᱠᱤᱱ ᱠᱤᱱ ᱚᱞ ᱟᱠᱟᱫ, ᱚᱱᱟ ᱯᱚᱛᱚᱵ ᱫᱚ ᱡᱚᱛᱚ ᱡᱟᱹᱛᱤ ᱥᱟᱶᱛᱟ ᱜᱷᱟᱨᱚᱸᱡᱽ ᱜᱟᱲ ᱨᱮᱭᱟᱜ ᱥᱟᱶ ᱡᱟᱦᱟᱸ ᱛᱤᱱᱟᱹᱜ ᱱᱤᱛᱚᱜ ᱟᱵᱚ ᱫᱩᱱᱤᱭᱟᱹ ᱨᱮ ᱫᱟᱹᱲ ᱟᱠᱟᱫ, ᱚᱱᱟ ᱦᱤᱥᱟᱹᱵ ᱛᱮ ᱠᱟᱛᱮ ᱜᱮ ᱟᱹᱠᱤᱱ ᱠᱤᱱ ᱚᱞ ᱫᱚᱦᱚ ᱟᱠᱟᱫ᱾ ᱛᱚ ᱱᱚᱣᱟ ᱪᱟᱞᱟᱣᱮᱱ ᱥᱮᱨᱢᱟ ᱚᱱᱠᱟ ᱢᱟ ᱞᱮ ᱩᱫᱩᱜ ᱞᱮᱫ ᱛᱟᱦᱮᱸᱫ, ᱡᱟᱦᱟᱸ ᱯᱚᱛᱚᱵ ᱛᱟᱦᱮᱸ ᱠᱟᱱᱟ ᱚᱛ ᱥᱮᱨᱢᱟ ᱪᱷᱟᱭᱟᱢ ᱪᱷᱟᱭᱟᱢ, ᱱᱟᱭᱟᱢ ᱪᱟᱠᱚᱵ ᱱᱟᱭᱟᱢ ᱱᱟᱭᱟᱢ᱾ ᱧᱩᱛᱩᱢ ᱛᱮᱫᱚ ᱦᱚᱲ ᱠᱚ ᱟᱸᱡᱚᱢᱮᱜᱼᱟ, ᱱᱚᱣᱟ ᱫᱚ ᱟᱹᱰᱤ ᱮᱴᱟᱜ ᱜᱮ ᱟᱸᱡᱚᱢᱚᱜ ᱠᱟᱱᱟ, ᱟᱹᱰᱤ ᱵᱟᱹᱲᱤᱡ ᱜᱮ ᱯᱟᱞᱮ ᱵᱩᱡᱷᱟᱹᱜ ᱠᱟᱱᱟ, ᱠᱤᱱᱛᱩ ᱡᱟᱦᱟᱸᱭ ᱠᱚᱠᱚ ᱧᱮᱞ ᱟᱠᱟᱫ, ᱚᱱᱟ ᱯᱚᱛᱚᱵ ᱧᱮᱞ ᱠᱟᱛᱮ ᱟᱹᱰᱤ ᱥᱟᱨᱦᱟᱣ ᱠᱚ ᱮᱢ ᱟᱠᱟᱫ ᱡᱮ ᱵᱟᱝ, ᱚᱱᱟ ᱫᱚ ᱢᱤᱫᱴᱤᱡ ᱟᱹᱰᱤ ᱪᱮᱦᱨᱟ ᱱᱟᱯᱟᱭ ᱯᱚᱛᱚᱵ ᱠᱟᱱᱟ᱾ ᱚᱱᱟ ᱥᱟᱶ ᱟᱨᱦᱚᱸ ᱠᱤᱱ ᱚᱞ ᱫᱚᱦᱚ ᱟᱠᱟᱫ ᱦᱤᱡᱩᱜ ᱥᱮᱥᱚᱱ ᱞᱟᱹᱜᱤᱫ ᱱᱟᱦᱟᱜ, ᱡᱤᱭᱚᱱ ᱨᱮᱱᱟᱝ ᱡᱚᱞᱚᱱ ᱥᱟᱜᱟᱲ ᱨᱮ ᱪᱟᱸᱫᱚᱢ ᱡᱚᱲᱟᱣ ᱠᱤᱫᱤᱧ᱾ ᱚᱱᱟ ᱥᱟᱶ ᱟᱨᱦᱚᱸ ᱛᱮᱥᱟᱨ ᱨᱮᱠᱤᱱ ᱥᱟᱯᱲᱟᱣ ᱟᱠᱟᱫ ᱫᱟᱫᱟ ᱯᱚᱫᱽᱢᱟ ᱦᱟᱸᱥᱫᱟ ᱛᱟᱹᱠᱤᱱᱟᱜ ᱚᱱᱚᱞ ᱜᱮ ᱚᱱᱟ ᱦᱚᱸ᱾ ᱚᱱᱟ ᱫᱚ ᱦᱩᱭᱩᱜ ᱠᱟᱱᱟ, ᱢᱟᱲ ᱜᱷᱟᱹᱴᱤ ᱨᱮ ᱥᱮᱸᱜᱮᱞ ᱡᱩᱞᱩᱜ ᱠᱟᱱ, ᱡᱟᱦᱮᱨ ᱜᱟᱲ ᱨᱮ ᱡᱷᱟᱞᱠᱟᱜ ᱠᱟᱱ᱾ ᱛᱚ ᱱᱩᱠᱩ ᱯᱚᱛᱚᱵ ᱫᱚ ᱡᱚᱛᱚ ᱡᱟᱹᱛᱤ ᱥᱟᱶᱛᱟ ᱥᱚᱢᱟᱡᱽ ᱨᱮᱭᱟᱜ ᱵᱟᱨᱮ ᱛᱮᱜᱮ, ᱥᱟᱶ ᱯᱚᱨᱤᱵᱟᱨ ᱜᱷᱟᱨᱚᱸᱡᱽ ᱨᱮᱭᱟᱜ ᱜᱟᱲ ᱦᱤᱥᱟᱹᱵ ᱛᱮᱜᱮ ᱡᱚᱛᱚ ᱱᱚᱣᱟ ᱯᱚᱛᱚᱵ ᱫᱚ ᱥᱟᱡᱟᱣ ᱥᱟᱯᱲᱟᱣ ᱟᱠᱟᱱᱟ᱾ ᱛᱚ ᱱᱤᱱᱟᱹᱜ ᱢᱮᱱ ᱠᱟᱛᱮ ᱜᱮ ᱱᱚᱜᱼᱚᱭ ᱟᱹᱞᱤᱧ ᱦᱟᱸᱜ ᱞᱤᱧ ᱰᱩᱜᱤ ᱠᱮᱜᱼᱟ᱾ ᱪᱳᱭᱛᱚᱱ ᱢᱩᱨᱢᱩ, ᱢᱟᱥᱮ ᱟᱹᱵᱤᱱᱟᱜ ᱵᱟᱨᱮᱛᱮ ᱠᱤᱪᱷᱩ ᱵᱤᱱ ᱞᱟᱹᱭ ᱧᱚᱜᱟ᱾ ᱟᱹᱰᱤ ᱟᱹᱰᱤ ᱥᱟᱨᱦᱟᱣ᱾ ᱛᱮᱦᱮᱧ ᱱᱚᱣᱟ ᱥᱮᱜᱮᱦᱩᱴᱩ ᱟᱹᱛᱩ ᱨᱮ, ᱯᱟᱞᱥᱟ ᱯᱚᱧᱪᱟᱭᱮᱛ ᱥᱮᱜᱮᱦᱩᱴᱩ ᱟᱹᱛᱩ ᱨᱮ ᱵᱟᱵᱟ ᱟᱢᱟᱜ ᱜᱮ ᱛᱷᱩᱢᱜᱟᱲ ᱨᱮ ᱫᱟᱫᱟ ᱵᱚᱥᱮ ᱢᱩᱨᱢᱩ ᱜᱚᱢᱠᱮ ᱛᱟᱹᱠᱤᱱᱟᱜ ᱛᱮᱦᱮᱧ ᱥᱳᱠ ᱥᱚᱵᱷᱟ ᱞᱮ ᱢᱟᱱᱟᱣ ᱠᱮᱜᱼᱟ᱾ ᱛᱚᱵᱮ ᱫᱟᱫᱟ ᱵᱚᱥᱮᱱ ᱥᱟᱞᱟᱜ ᱫᱚ ᱟᱹᱞᱤᱧ ᱦᱚᱸ ᱥᱴᱩᱰᱤᱭᱳ ᱨᱮᱞᱤᱧ ᱧᱟᱯᱟᱢ ᱟᱠᱟᱱᱟ, ᱠᱟᱛᱷᱟ ᱟᱠᱟᱱᱟᱞᱮ, ᱨᱚᱯᱚᱲ ᱟᱠᱟᱱᱟᱞᱮ, ᱥᱮᱨᱮᱧ ᱦᱚᱸᱞᱮ ᱪᱮᱯᱮᱫ ᱟᱠᱟᱱᱟ᱾ ᱛᱚᱵᱮ ᱛᱮᱦᱮᱧ ᱱᱤᱱᱟᱹᱜ ᱞᱤᱧ ᱩᱭᱦᱟᱹᱨ ᱟᱠᱟᱱᱟ ᱡᱮ ᱟᱡᱟᱜ ᱱᱚᱣᱟ ᱡᱟᱦᱟᱸ ᱛᱤᱱᱟᱹᱜ ᱜᱮ ᱥᱮᱨᱮᱧ ᱟᱠᱟᱫᱼᱟᱭ, ᱱᱟᱯᱟᱭ ᱱᱟᱯᱟᱭ ᱥᱮᱨᱮᱧ ᱟᱠᱟᱫᱼᱟᱭ᱾ ᱱᱤᱛᱚᱜ ᱚᱱᱟ ᱠᱚ ᱟᱸᱡᱚᱢᱚᱜ ᱠᱷᱟᱱ ᱜᱮ ᱢᱚᱱᱮ ᱵᱩᱡᱷᱟᱹᱜ ᱠᱟᱱᱟ ᱡᱮᱢᱚᱱ ᱱᱩᱭ ᱫᱚ ᱱᱚᱰᱮ ᱜᱮ ᱢᱮᱱᱟᱭ ᱜᱮᱭᱟ᱾ ᱛᱚᱵᱮ ᱟᱹᱠᱤᱱᱟᱜ ᱡᱟᱦᱟᱸ ᱨᱟᱦᱟ, ᱟᱹᱠᱤᱱᱟᱜ ᱡᱟᱦᱟᱸ ᱥᱮᱨᱮᱧ ᱨᱮᱱᱟᱜ ᱡᱟᱦᱟᱸ ᱠᱣᱟᱞᱤᱴᱤ ᱛᱟᱦᱮᱸ ᱠᱟᱱᱟ, ᱥᱟᱱᱟᱢ ᱫᱤᱥᱚᱢ ᱦᱚᱲᱟᱜ ᱚᱱᱛᱚᱨ ᱨᱮ ᱡᱟᱭᱜᱟᱭ ᱧᱟᱢ ᱟᱠᱟᱫ᱾ ᱛᱚ ᱚᱱᱟ ᱡᱟᱭᱜᱟ ᱱᱤᱛᱚᱜ ᱪᱮᱫ ᱤᱧ ᱢᱮᱱᱟ, ᱥᱟᱱᱟᱢ ᱦᱚᱲᱟᱜ ᱦᱨᱤᱫᱚᱭ ᱨᱮᱠᱤᱱ ᱵᱟᱥᱟ ᱛᱟᱦᱮᱸ ᱠᱟᱱᱟ᱾ ᱟᱨ ᱱᱤᱛᱚᱜ ᱵᱚᱱ ᱩᱭᱦᱟᱹᱨᱮᱫ ᱠᱤᱱ ᱜᱮᱭᱟ᱾ ᱟᱨ ᱱᱚᱣᱟ ᱫᱤᱥᱚᱢ ᱨᱮ ᱱᱤᱛᱚᱜ ᱵᱟᱹᱱᱩᱜ ᱠᱤᱱ ᱨᱮᱦᱚᱸ ᱵᱩᱡᱷᱟᱹᱜ ᱠᱟᱱᱟ ᱱᱩᱠᱤᱱ ᱫᱚ ᱱᱤᱛᱚᱜ ᱱᱚᱣᱟ ᱫᱷᱟᱹᱨᱛᱤ ᱨᱮ ᱢᱮᱱᱟᱜ ᱠᱤᱱ ᱜᱮᱭᱟ᱾ ᱤᱱᱠᱟᱹ ᱜᱮ ᱢᱟ ᱟᱹᱞᱤᱧ ᱫᱚ ᱪᱮᱛᱚᱱ ᱢᱩᱨᱢᱩ᱾ ᱥᱮᱨᱮᱧ ᱨᱮᱭᱟᱜ ᱢᱤᱫᱴᱟᱝ ᱨᱟᱹᱲ, ᱚᱱᱟ ᱟᱹᱵᱤᱱ ᱡᱟᱦᱟᱱᱟᱜ ᱞᱮᱠᱟᱱᱟᱜ, ᱢᱟᱱᱮ, ᱟᱹᱵᱤᱱ ᱞᱟᱹᱭ ᱦᱚᱴᱚ ᱵᱤᱱᱟ ᱪᱮ ᱵᱟᱝᱟ, ᱱᱚᱝᱠᱟ ᱫᱷᱟᱨᱟ ᱥᱮᱨᱮᱧ ᱞᱮᱠᱷᱟᱱ ᱠᱟᱹᱡ ᱟᱵᱚ ᱥᱤᱝᱜᱟᱨ ᱠᱚ ᱠᱤᱪᱷᱩ ᱵᱚᱱ ᱨᱟᱠᱟᱵ ᱧᱚᱜ ᱫᱟᱲᱮᱭᱟᱜᱼᱟ, ᱱᱚᱝᱠᱟ ᱫᱷᱟᱨᱟᱢ ᱨᱟᱦᱟᱭ ᱠᱷᱟᱱ, ᱠᱷᱟᱱ ᱟᱯᱮ ᱥᱮᱨᱮᱧ ᱥᱤᱝᱜᱟᱨ ᱠᱚᱣᱟᱜ ᱪᱮᱫ ᱟᱭᱰᱤᱭᱟ ᱢᱤᱫᱴᱟᱝ ᱵᱟᱹᱜᱤᱭᱟᱜ ᱠᱟᱱ ᱵᱤᱱᱟ ᱪᱮ ᱵᱟᱝ? ᱦᱚᱸ, ᱚᱱᱠᱟ ᱫᱚ ᱠᱟᱛᱷᱟ ᱦᱚᱸᱞᱤᱧ ᱠᱟᱛᱷᱟ ᱟᱠᱟᱱᱟ᱾ ᱟᱨ ᱡᱟᱦᱟᱸ ᱠᱚᱨᱮ ᱡᱮ ᱟᱹᱞᱤᱧ ᱢᱟ ᱟᱹᱰᱤ ᱱᱟᱣᱟ ᱦᱚᱲ ᱨᱮ ᱱᱟᱣᱟ ᱥᱤᱝᱜᱟᱨ ᱞᱤᱧ ᱛᱟᱦᱮᱸ ᱠᱟᱱᱟ᱾ ᱟᱨ ᱫᱟᱫᱟ ᱫᱚ ᱟᱹᱰᱤ ᱥᱤᱝᱜᱟᱨ, ᱟᱹᱰᱤ ᱢᱟᱨᱮ ᱜᱮ ᱛᱟᱦᱮᱸ ᱠᱟᱱᱟ᱾ ᱛᱚ ᱢᱟᱲᱟᱝ ᱟᱹᱞᱤᱧ ᱡᱮᱛᱮ ᱵᱮᱲᱮ ᱱᱚᱣᱟ ᱫᱷᱟᱹᱨᱛᱤ ᱨᱮᱢ ᱛᱟᱦᱮᱱ ᱠᱟᱛᱮ ᱚᱱᱟᱞᱤᱧ ᱥᱮᱨᱮᱧᱮᱫ ᱡᱚᱦᱚᱜ ᱫᱚ ᱱᱟᱥᱮ ᱞᱟᱹᱭ ᱧᱚᱜ ᱞᱤᱧᱟ ᱡᱮ ᱱᱚᱰᱮ ᱠᱟᱹᱴᱤᱡ ᱱᱚᱝᱠᱟ ᱫᱷᱟᱨᱟ ᱥᱮᱨᱮᱧ ᱵᱤᱱ, ᱱᱟᱯᱟᱭᱚᱜᱼᱟ᱾ ᱛᱚ ᱟᱡᱟᱜ ᱞᱮᱠᱟ ᱛᱮᱜᱮ ᱥᱮᱨᱮᱧ ᱦᱚᱸᱞᱤᱧ ᱥᱮᱨᱮᱧ ᱠᱮᱜᱼᱟ ᱟᱨ ᱱᱟᱯᱟᱭ ᱦᱚᱸ ᱦᱩᱭ ᱟᱠᱟᱱᱟ᱾ ᱛᱚ ᱚᱱᱟ ᱥᱮᱨᱮᱧ ᱫᱚ ᱯᱷᱩᱞ ᱫᱚ ᱵᱟᱭ ᱚᱰᱚᱠ ᱟᱠᱟᱱᱟ, ᱟᱫᱷᱟ ᱟᱫᱷᱟ ᱜᱮ ᱚᱰᱚᱠ ᱟᱠᱟᱱᱟ᱾ ᱴᱷᱤᱠ ᱜᱮᱭᱟ᱾ ᱱᱚᱣᱟ ᱥᱮᱸᱜᱮᱞ ᱢᱤᱰᱤᱭᱟ ᱯᱟᱦᱴᱟ ᱥᱮᱫ ᱠᱷᱚᱱ ᱢᱟ ᱛᱚᱵᱮ ᱥᱟᱱᱟᱢ ᱠᱚᱜᱮ ᱡᱚᱦᱟᱨ᱾